ᱡᱚᱦᱟᱨ ᱜᱮ ᱥᱟᱱᱟᱢ ᱠᱚ᱾ ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱟᱵᱚ ᱢᱟᱹᱱᱢᱤ ᱡᱚᱱᱚᱢ ᱨᱮ ᱥᱟᱝᱥᱟᱨᱤᱠ ᱡᱤᱵᱚᱱ ᱛᱮᱵᱚᱱ ᱛᱚᱞ ᱟᱠᱟᱱᱟ᱾ ᱟᱵᱚ ᱡᱚᱠᱷᱚᱱ ᱦᱟᱨᱟ ᱢᱟᱨᱟᱝᱚᱜᱼᱟ ᱵᱚᱱ, ᱩᱱᱫᱚ ᱟᱵᱚ ᱡᱩᱨᱤᱯᱟᱹᱨᱤ ᱥᱟᱹᱜᱟᱹᱭ ᱛᱚᱯᱚᱞ ᱠᱟᱛᱮ ᱥᱟᱝᱥᱟᱨᱤᱠ ᱡᱤᱵᱚᱱ ᱵᱚᱱ ᱵᱤᱛᱟᱹᱣᱟ᱾ ᱥᱟᱝᱥᱟᱨᱤᱠ ᱡᱤᱵᱚᱱ ᱨᱮ ᱚᱠᱚᱭᱟᱜ ᱫᱚ ᱥᱩᱞᱩᱠ ᱥᱚᱝᱥᱟᱨ ᱦᱩᱭᱩᱜ ᱠᱟᱱᱟ, ᱚᱠᱚᱭᱟᱜ ᱫᱚ ᱵᱮᱡᱟᱨ ᱥᱚᱝᱥᱟᱨ, ᱢᱟᱱᱮ ᱠᱷᱟᱹᱯᱟᱹᱨᱤᱭᱟᱹ ᱜᱮ ᱫᱤᱱ ᱜᱮ᱾ ᱟᱨ ᱡᱟᱦᱟᱸ ᱫᱚ ᱱᱟᱦᱟᱜ ᱥᱩᱞᱩᱠ ᱥᱚᱝᱥᱟᱨᱤᱧ ᱢᱮᱱ ᱦᱚᱪᱚᱭᱮᱫᱼᱟ, ᱚᱱᱟ ᱫᱚ ᱟᱹᱰᱤ ᱜᱮ ᱱᱟᱯᱟᱭ, ᱢᱚᱱᱮ ᱡᱤᱣᱤ ᱠᱚ ᱨᱟᱹᱥᱠᱟᱹ ᱦᱩᱞᱟᱹᱥ ᱨᱮᱜᱮ ᱛᱟᱦᱮᱱᱟ᱾ ᱡᱟᱦᱟᱱᱟᱜ ᱜᱮ ᱱᱟᱦᱟᱜ, ᱡᱟᱦᱟᱸ ᱛᱤᱱᱟᱹᱜ ᱜᱮᱢ ᱟᱱᱴᱟᱜ ᱠᱩᱲᱟᱹᱜ ᱮᱢ ᱠᱩᱲᱟᱹᱜ ᱠᱟᱱ, ᱡᱚᱢ ᱧᱩ ᱠᱟᱛᱮᱢ ᱛᱟᱦᱮᱱ ᱠᱟᱱ, ᱦᱚᱨᱚᱜ ᱵᱟᱸᱫᱮ ᱠᱟᱛᱮᱢ ᱛᱟᱦᱮᱱ ᱠᱟᱱ, ᱡᱟᱦᱟᱱᱟᱜ ᱜᱮᱢ ᱠᱟᱹᱢᱤ ᱠᱟᱱ, ᱟᱢᱟᱜ ᱡᱩᱫᱤ ᱟᱢᱨᱤᱱ ᱜᱷᱟᱨᱚᱸᱡᱽ ᱠᱚ ᱥᱟᱶ ᱥᱩᱠ ᱥᱩᱞᱩᱠ ᱨᱮᱜᱮᱢ ᱛᱟᱦᱮᱱ ᱠᱟᱱᱟ, ᱢᱚᱱᱮ ᱠᱚ ᱴᱷᱤᱠ ᱜᱮᱭᱟ, ᱟᱨ ᱚᱱᱟ ᱜᱮ ᱱᱟᱦᱟᱜ ᱵᱚᱱ ᱢᱮᱛᱟᱜ ᱠᱟᱱᱟ ᱥᱩᱞᱩᱠ ᱥᱚᱝᱥᱟᱨ ᱫᱚ, ᱥᱩᱞᱩᱠ ᱜᱷᱟᱨᱚᱸᱡᱽ ᱫᱚ᱾ ᱟᱨ ᱡᱟᱦᱟᱸ ᱡᱮ ᱱᱟᱦᱟᱜ ᱦᱚᱭᱛᱳ ᱡᱚᱢ ᱧᱩᱭᱮᱫ ᱟᱢ ᱵᱮᱥ ᱵᱮᱥ, ᱦᱚᱨᱚᱜ ᱵᱟᱸᱫᱮ ᱠᱟᱛᱮ ᱨᱮᱦᱚᱸ ᱵᱮᱥ ᱵᱮᱥ, ᱠᱤᱱᱛᱩ ᱫᱤᱱᱟᱹᱢ ᱫᱤᱱ ᱜᱮ ᱚᱱᱠᱟ ᱠᱷᱟᱹᱯᱟᱹᱨᱤᱭᱟᱹ ᱠᱚ ᱦᱩᱭᱩᱜ ᱠᱟᱱᱟ, ᱵᱟᱠᱷᱟᱱ ᱱᱚᱝᱠᱟ ᱡᱟᱦᱟᱱᱟᱜ ᱜᱮ ᱜᱷᱟᱨᱚᱸᱡᱽ ᱨᱤᱱ ᱦᱚᱲ ᱠᱚ ᱥᱟᱶ ᱚᱱᱠᱟ ᱥᱩᱞᱩᱠ ᱵᱟᱝ ᱛᱟᱦᱮᱱ ᱠᱟᱱᱟ, ᱢᱚᱱᱮ ᱵᱟᱝ ᱯᱚᱴᱟᱜ ᱠᱟᱱᱟ, ᱚᱱᱟ ᱫᱚ ᱦᱩᱭᱩᱜ ᱠᱟᱱᱟ ᱵᱮᱡᱟᱨ ᱥᱚᱝᱥᱟᱨ, ᱵᱟᱠᱷᱟᱱ ᱵᱟᱝ ᱥᱩᱞᱩᱠ ᱥᱚᱝᱥᱟᱨ ᱵᱚᱱ ᱢᱮᱛᱟᱜ ᱠᱟᱱᱟ᱾ ᱟᱫᱚ ᱱᱚᱣᱟ ᱠᱤᱱ ᱵᱷᱤᱛᱨᱤ ᱨᱮ ᱟᱵᱚ ᱵᱚᱱ ᱧᱮᱞ ᱞᱮᱠᱷᱟᱱ ᱥᱩᱞᱩᱠ ᱥᱚᱝᱥᱟᱨ ᱫᱚ ᱥᱚᱨᱚᱜᱽᱯᱩᱨᱤ ᱥᱟᱶ ᱥᱚᱢᱟᱱ᱾ ᱟᱨ ᱱᱚᱝᱠᱟ ᱠᱷᱟᱹᱯᱟᱹᱨᱤᱭᱟᱹ ᱫᱤᱱ ᱜᱮ ᱱᱮᱭᱟᱣ ᱨᱚᱯᱚᱲ, ᱚᱱᱟ ᱫᱚ ᱱᱚᱨᱚᱠ ᱥᱟᱶ ᱥᱚᱢᱟᱱ ᱠᱟᱱᱟ᱾ ᱟᱫᱚ ᱚᱱᱮ ᱚᱱᱠᱟ ᱠᱟᱛᱷᱟ᱾ ᱟᱫᱚ ᱚᱱᱟ ᱢᱟ ᱵᱟᱝ ᱢᱮᱱ ᱜᱚᱫᱚᱜ ᱠᱟᱱ ᱜᱮᱭᱟ, ᱪᱮᱫ ᱞᱮᱠᱟᱛᱮ ᱚᱱᱟ ᱦᱩᱭᱩᱜ ᱠᱟᱱᱟ ᱟᱨ ᱪᱮᱠᱟᱛᱮ ᱚᱱᱠᱟ ᱦᱩᱭᱩᱜᱼᱟ? ᱟᱫᱚ ᱡᱚᱛᱚ ᱦᱚᱲ ᱜᱮᱵᱚᱱ ᱪᱮᱥᱴᱟᱭᱟ ᱡᱮ ᱵᱟᱝᱟ, ᱱᱟᱭ ᱱᱟᱯᱟᱭ ᱨᱮᱜᱮ ᱞᱮ ᱛᱟᱦᱮᱱ ᱢᱟ, ᱯᱚᱴᱟᱯᱩᱴᱤ ᱨᱮᱜᱮ ᱞᱮ ᱛᱟᱦᱮᱱ ᱢᱟ᱾ ᱱᱚᱜᱼᱚ ᱱᱚᱣᱟ ᱡᱤᱱᱤᱥ ᱠᱚᱜᱮ ᱟᱹᱰᱤ ᱢᱟᱨᱟᱝ ᱠᱟᱛᱷᱟ ᱫᱚ᱾ ᱟᱫᱚ ᱚᱱᱠᱟᱛᱮ ᱡᱩᱫᱤ ᱵᱟᱨᱭᱟ ᱛᱤᱨᱤ ᱯᱩᱨᱩᱥ ᱩᱱᱠᱤᱱ ᱵᱟᱹᱠᱤᱱ ᱯᱚᱴᱟᱯᱩᱴᱤ ᱟᱠᱟᱱ ᱜᱮᱭᱟ, ᱟᱨ ᱩᱱᱠᱤᱱᱟᱜ ᱟᱹᱰᱤᱜᱟᱱ ᱠᱟᱛᱷᱟ ᱜᱟᱹᱦᱤᱨ ᱤᱫᱤᱜ ᱠᱟᱱᱟ, ᱩᱱᱤ ᱱᱟᱦᱟᱜ ᱡᱟᱦᱟᱸᱭ ᱯᱩᱨᱩᱥ ᱟᱜ ᱚᱲᱟᱜ ᱨᱮ ᱡᱟᱦᱟᱸᱭ ᱱᱟᱦᱟᱜ ᱦᱮᱡ ᱟᱠᱟᱱᱟ, ᱩᱱᱤ ᱠᱩᱲᱤ ᱜᱤᱫᱽᱨᱟᱹ ᱮᱴᱟᱜ ᱚᱲᱟᱜ ᱠᱷᱚᱱᱮ ᱦᱮᱡ ᱟᱠᱟᱱ ᱫᱚ, ᱟᱫᱚ ᱩᱱᱤ ᱡᱚᱠᱷᱚᱱ ᱟᱭᱳᱼᱵᱟᱵᱟ ᱚᱲᱟᱜ ᱛᱮ ᱚᱱᱠᱟ ᱠᱟᱛᱷᱟ ᱠᱚ ᱵᱟᱝ ᱯᱚᱴᱟᱯᱩᱴᱤ, ᱟᱹᱠᱤᱱ ᱵᱷᱤᱛᱨᱤ ᱵᱟᱝ ᱯᱚᱴᱟᱯᱩᱴᱤ, ᱵᱟᱠᱷᱟᱱ ᱚᱲᱟᱜ ᱨᱮᱭᱟᱜ ᱠᱟᱛᱷᱟ ᱛᱮ ᱵᱟᱝ ᱯᱚᱴᱟᱯᱩᱴᱤ ᱤᱫᱤ ᱠᱟᱛᱮ ᱩᱱᱤ ᱡᱩᱫᱤ ᱪᱟᱞᱟᱣ ᱮᱱᱟᱭ, ᱪᱟᱞᱟᱣ ᱠᱟᱛᱮ ᱡᱩᱫᱤ ᱚᱸᱰᱮ ᱢᱟᱱᱮ ᱱᱮᱭᱟᱣ ᱨᱚᱯᱚᱲ ᱠᱟᱛᱷᱟᱭ ᱞᱟᱹᱭᱟ, ᱵᱟᱠᱷᱟᱱ ᱫᱚ ᱱᱚᱝᱠᱟ ᱱᱚᱝᱠᱟ ᱦᱟᱱᱟ ᱪᱮᱫ ᱠᱚᱪᱚ ᱦᱟᱸᱜ ᱚᱱᱠᱟ ᱟᱡᱟᱜ ᱢᱚᱱᱮ ᱡᱤᱣᱤ ᱨᱮ ᱟᱹᱲᱤᱥ ᱟᱠᱟᱱ ᱠᱟᱛᱷᱟᱭ ᱞᱟᱹᱭᱟ, ᱟᱨ ᱩᱱᱠᱩ ᱦᱚᱲ ᱦᱚᱸ ᱦᱟᱸᱰᱮᱱ ᱠᱚ ᱡᱩᱫᱤ ᱚᱱᱟ ᱟᱠᱚ ᱚᱱᱟ ᱵᱟᱝ ᱛᱩᱞᱟᱹ ᱯᱟᱹᱭᱞᱟᱹ ᱠᱟᱛᱮ ᱡᱟᱦᱟᱱᱟᱜ ᱮ ᱞᱟᱹᱭᱮᱜᱼᱟ, ᱥᱚᱛᱚᱣᱟᱜ ᱮ ᱞᱟᱹᱭᱮᱫ ᱟᱨ ᱚᱱᱟ ᱮᱲᱮᱭᱟᱜ ᱮ ᱞᱟᱹᱭᱮᱫ, ᱚᱱᱟ ᱠᱚ ᱡᱩᱫᱤ ᱵᱟᱝ ᱛᱩᱞᱟᱹ ᱯᱟᱹᱭᱞᱟᱹ ᱠᱟᱛᱮ ᱩᱱᱠᱩ ᱠᱚ ᱨᱟᱹᱜᱤᱜ ᱟᱠᱚ, ᱮᱫᱽᱨᱮᱜ ᱟᱠᱚ, ᱟᱨ ᱩᱱᱠᱤᱱ ᱥᱚᱞᱦᱮ ᱞᱟᱹᱜᱤᱫ ᱛᱮ ᱟᱠᱚ ᱪᱮᱫ ᱦᱚᱸ ᱵᱟᱠᱚ ᱠᱩᱨᱩᱢᱩᱴᱩᱭᱟ, ᱮᱱᱠᱷᱟᱱ ᱚᱱᱟ ᱫᱚ ᱦᱟᱸᱜ ᱠᱷᱟᱨᱟᱯ ᱡᱤᱱᱤᱥ ᱠᱟᱱᱟ᱾ ᱟᱨ ᱚᱱᱟ ᱢᱤᱫᱴᱟᱝ ᱩᱱᱟᱹᱜ ᱥᱤᱨᱤᱭᱟᱥ ᱛᱮ ᱪᱟᱞᱟᱜᱼᱟ, ᱟᱨ ᱩᱱᱠᱩ ᱫᱚ ᱡᱚᱠᱷᱚᱱ ᱦᱟᱱᱮ ᱫᱤᱠᱩ ᱫᱩᱣᱟᱹᱨ ᱵᱟᱝ ᱵᱚ ᱢᱮᱱ, ᱚᱱᱟ ᱠᱳᱨᱴ ᱠᱚᱪᱟᱹᱨᱤ ᱢᱟᱹᱞᱤ ᱢᱚᱢᱚᱨᱫᱚᱢᱟ ᱞᱟᱹᱜᱤᱫ ᱜᱮᱠᱚ ᱟᱠᱚ ᱠᱚ ᱪᱮᱥᱴᱟᱭᱟ, ᱱᱩᱭ ᱵᱚᱱ ᱥᱟᱥᱚᱱᱮ, ᱚᱱᱮ ᱚᱱᱠᱟᱱ ᱠᱟᱛᱷᱟ ᱠᱚ᱾ ᱱᱚᱣᱟ ᱡᱤᱱᱤᱥ ᱠᱚᱫᱚ ᱟᱹᱰᱤ ᱠᱷᱟᱨᱟᱯ ᱠᱟᱛᱷᱟ ᱠᱟᱱᱟ᱾ ᱟᱵᱚᱣᱟᱜ ᱫᱚ ᱟᱵᱚ ᱞᱮᱠᱟ ᱛᱮᱜᱮ ᱦᱩᱱᱟᱹᱝ ᱵᱟᱨᱭᱟ ᱚᱲᱟᱜ ᱢᱤᱫᱴᱟᱝ ᱟᱠᱟᱱᱟ, ᱚᱱᱟ ᱫᱚ ᱟᱹᱠᱤᱱ ᱪᱮᱫ ᱞᱮᱠᱟᱨᱮ ᱥᱩᱞᱩᱠ ᱨᱩᱣᱟᱹᱲᱚᱜᱼᱟ ᱠᱤᱱ, ᱚᱱᱟ ᱠᱚ ᱟᱠᱚ ᱠᱚ ᱪᱮᱥᱴᱟ ᱞᱮᱠᱷᱟᱱ ᱫᱚᱠᱚ ᱫᱟᱲᱮᱭᱟᱜ ᱜᱮᱭᱟ᱾ ᱟᱫᱚ ᱚᱱᱟ ᱵᱟᱝ ᱪᱮᱥᱴᱟ ᱠᱟᱛᱮ ᱛᱤᱱᱟᱹᱜ ᱜᱟᱱ ᱚᱱᱠᱟᱱ ᱵᱟᱹᱲᱤᱡ ᱩᱭᱦᱟᱹᱨᱟᱱ ᱦᱚᱲ ᱠᱚ ᱟᱛᱮ ᱩᱱᱠᱩ ᱠᱚ, ᱩᱱᱤ ᱠᱚ, ᱩᱱᱠᱤᱱᱟᱜ ᱵᱟᱯᱟᱜ ᱞᱟᱹᱜᱤᱫ ᱟᱹᱰᱤ ᱠᱚ ᱠᱩᱨᱩᱢᱩᱴᱩᱭᱟ, ᱟᱨ ᱵᱟᱠᱷᱟᱱ ᱩᱱᱤ ᱡᱟᱶᱟᱭ ᱠᱚᱲᱟ ᱥᱟᱥᱚᱱ ᱞᱟᱹᱜᱤᱫ ᱟᱹᱰᱤ ᱜᱟᱱ ᱠᱚ ᱠᱟᱛᱷᱟ ᱠᱚ ᱢᱮᱱᱟ᱾ ᱟᱫᱚ ᱚᱱᱮ ᱚᱱᱠᱟᱱ ᱠᱟᱛᱷᱟ ᱠᱚ ᱵᱚᱭᱦᱟ, ᱟᱫᱚ ᱱᱚᱣᱟ ᱡᱤᱱᱤᱥ ᱠᱚ ᱵᱟᱝ ᱴᱷᱤᱠ ᱠᱟᱱᱟ᱾ ᱟᱫᱚ ᱱᱟᱭ ᱱᱟᱯᱟᱭ ᱨᱮ ᱪᱮᱫ ᱞᱮᱠᱟᱨᱮ ᱢᱤᱫᱴᱟᱝ ᱜᱷᱟᱨᱚᱸᱡᱽ ᱥᱩᱞᱩᱠ ᱨᱮ ᱛᱟᱦᱮᱱᱟᱭ ᱟᱨ ᱯᱚᱴᱟᱯᱩᱴᱤ ᱨᱮ ᱛᱟᱦᱮᱱᱟ, ᱚᱱᱟᱜᱮ ᱢᱟᱨᱟᱝ ᱠᱟᱛᱷᱟ ᱫᱚ᱾ ᱟᱫᱚ ᱡᱚᱛᱚ ᱦᱚᱲ ᱜᱮᱵᱚᱱ ᱪᱮᱥᱴᱟᱭᱟ ᱢᱤᱫᱴᱟᱝ ᱜᱷᱟᱨᱚᱸᱡᱽ ᱡᱩᱫᱤ ᱥᱩᱠ ᱥᱩᱞᱩᱠ ᱛᱟᱦᱮᱸᱭᱮᱱᱟ ᱟᱨ ᱩᱱᱠᱩ ᱢᱤᱫᱴᱟᱝ ᱮᱠᱡᱟᱢᱯᱚᱞ ᱠᱚ ᱦᱩᱭᱩᱜ ᱠᱟᱱᱟ, ᱟᱠᱚ ᱥᱩᱨ ᱥᱟᱰᱜᱮ ᱦᱚᱲ, ᱴᱚᱞᱟ ᱨᱤᱱ, ᱚᱲᱟᱜ ᱨᱤᱱ ᱦᱚᱲ ᱦᱚᱸ ᱩᱱᱠᱩ ᱧᱮᱞᱛᱮ ᱟᱠᱚ ᱱᱟᱯᱟᱭ ᱠᱚ ᱛᱟᱦᱮᱱᱟ᱾ ᱠᱟᱹᱢᱤ ᱡᱚᱝ ᱨᱮ, ᱠᱟᱛᱷᱟ ᱵᱟᱲᱟ ᱡᱚᱝ ᱨᱮ, ᱟᱨ ᱡᱟᱦᱟᱱᱟᱜ ᱡᱚᱢ ᱧᱩ ᱵᱟᱲᱟ ᱡᱚᱝ ᱨᱮ, ᱦᱚᱨᱚᱜ ᱵᱟᱸᱫᱮ ᱡᱚᱝ ᱨᱮ, ᱪᱮᱫ ᱛᱮᱦᱚᱸ ᱩᱱᱠᱩ ᱫᱚ ᱚᱱᱟ ᱨᱮᱲᱮ ᱜᱷᱮᱪᱮ ᱫᱚ ᱵᱟᱭ ᱛᱟᱦᱮᱱᱟ᱾ ᱟᱫᱚ ᱚᱱᱮ ᱚᱱᱠᱟᱱ ᱡᱤᱱᱤᱥ ᱫᱚ ᱥᱩᱠ ᱥᱟᱱᱛᱤ ᱛᱮ ᱡᱤᱵᱚᱱ ᱵᱤᱛᱟᱹᱜᱼᱟ᱾ ᱟᱨ ᱢᱟᱹᱱᱢᱤ ᱡᱤᱵᱚᱱ ᱫᱚ ᱛᱤᱱᱟᱹᱜ ᱫᱤᱱ ᱵᱚᱱ ᱛᱟᱦᱮᱱᱟ? ᱟᱨ ᱢᱤᱫ ᱫᱤᱱ ᱵᱟᱝ ᱢᱤᱫ ᱫᱤᱱ ᱱᱚᱣᱟ ᱫᱷᱩᱲᱤ ᱫᱷᱟᱹᱨᱛᱤ ᱠᱷᱚᱱ ᱫᱚᱵᱚᱱ ᱢᱟᱞᱚᱴᱚᱜ ᱜᱮᱭᱟ᱾ ᱟᱫᱚ ᱚᱱᱟ ᱞᱟᱹᱜᱤᱫ ᱛᱮ ᱱᱮᱭᱟᱣ ᱨᱚᱯᱚᱲ ᱠᱟᱛᱷᱟ ᱫᱚ ᱟᱹᱰᱤ ᱵᱮᱨᱛᱷᱟ ᱡᱤᱱᱤᱥ ᱠᱟᱱᱟ᱾ ᱱᱚᱣᱟ ᱠᱚᱫᱚ ᱦᱩᱱᱟᱹᱝ ᱡᱟᱦᱟᱸ ᱛᱤᱱᱟᱹᱜ ᱵᱟᱝ ᱦᱩᱭᱩᱜᱼᱟ, ᱚᱱᱟ ᱠᱚᱜᱮ ᱩᱱᱟᱹᱜ ᱵᱚᱱ ᱪᱮᱥᱴᱟᱭ ᱠᱷᱟᱱ ᱫᱚ ᱱᱟᱯᱟᱭᱟ᱾ ᱟᱫᱚ ᱚᱱᱮ ᱚᱱᱠᱟ ᱠᱟᱛᱷᱟ᱾ ᱟᱨ ᱱᱚᱣᱟ ᱢᱟ ᱡᱚᱛᱚ ᱜᱮᱵᱚᱱ ᱵᱟᱰᱟᱭᱮᱫ ᱜᱮᱭᱟ, ᱟᱨ ᱵᱟᱰᱟᱭ ᱵᱟᱰᱟᱭ ᱛᱩᱞᱩᱡ ᱦᱚᱸ ᱱᱚᱣᱟ ᱠᱚ ᱠᱟᱛᱷᱟ ᱢᱮᱱ ᱢᱟ ᱦᱩᱭᱩᱜ ᱠᱟᱱ ᱜᱮᱭᱟ᱾ ᱟᱫᱚ ᱱᱤᱱᱟᱹᱜ ᱜᱮ ᱡᱟᱦᱟᱸ ᱱᱤᱛᱚᱜ ᱨᱤᱱ ᱡᱟᱦᱟᱸ ᱱᱟᱦᱟᱜ ᱵᱚᱱ ᱥᱟᱝᱥᱟᱨᱤᱠ ᱟᱠᱟᱫ ᱟᱨ ᱵᱟᱠᱷᱟᱱ ᱥᱟᱝᱥᱟᱨᱤᱠ ᱡᱤᱵᱚᱱ ᱛᱮ ᱱᱤᱛᱚᱜ ᱦᱤᱡᱩᱜ ᱥᱟᱱᱟ ᱦᱚᱨ ᱨᱮ ᱢᱮᱱᱟᱜ ᱵᱚᱱᱟ ᱱᱟᱦᱟᱜ, ᱩᱱᱠᱩ ᱠᱚ ᱞᱟᱹᱜᱤᱫ ᱢᱤᱫᱴᱟᱝ ᱥᱚᱱᱫᱮᱥ ᱛᱟᱦᱮᱱ ᱠᱟᱱᱟ᱾ ᱟᱨ ᱥᱩᱞᱩᱠ ᱡᱤᱵᱚᱱ ᱛᱟᱦᱮᱱ ᱜᱮ ᱱᱟᱯᱟᱭᱟ ᱟᱵᱚᱣᱟᱜ ᱜᱷᱟᱨᱚᱸᱡᱽ ᱨᱮ᱾ ᱟᱨ ᱥᱩᱞᱩᱠ ᱥᱩᱞᱩᱠ ᱛᱮᱜᱮ ᱟᱵᱚᱣᱟᱜ ᱱᱚᱣᱟ ᱫᱷᱟᱹᱨᱛᱤ ᱫᱚ ᱥᱩᱞᱩᱠ ᱛᱮ ᱛᱟᱦᱮᱱᱟ᱾ ᱟᱨ ᱢᱤᱫᱴᱟᱝ ᱜᱷᱟᱨᱚᱸᱡᱽ ᱡᱟᱦᱟᱸ ᱞᱮᱠᱟ ᱥᱩᱞᱩᱠ ᱨᱮ ᱵᱟᱝ ᱛᱟᱦᱮᱸ ᱫᱟᱲᱮᱭᱟᱜ ᱠᱟᱱᱟ, ᱮᱱᱠᱷᱟᱱ ᱢᱤᱫᱴᱟᱝ ᱟᱹᱛᱩ ᱟᱨ ᱢᱤᱫᱴᱟᱝ ᱟᱹᱛᱩ ᱥᱟᱶ ᱥᱩᱞᱩᱠ ᱵᱟᱭ ᱛᱟᱦᱮᱱ ᱠᱟᱱᱟ, ᱱᱚᱣᱟ ᱦᱚᱸ ᱢᱤᱫᱴᱟᱝ ᱠᱷᱟᱨᱟᱯ ᱠᱟᱱᱟ᱾ ᱟᱨ ᱢᱤᱫᱴᱟᱝ ᱯᱤᱲ ᱨᱤᱱ ᱦᱚᱲ ᱟᱨ ᱢᱤᱫᱴᱟᱝ ᱯᱤᱲ ᱨᱤᱱ ᱦᱚᱲ ᱥᱟᱶ ᱵᱟᱠᱚ ᱯᱚᱴᱟᱯᱚᱴᱤᱜ ᱠᱟᱱᱟ᱾ ᱱᱚᱜᱼᱚ ᱱᱚᱣᱟ ᱵᱟᱝ ᱯᱚᱴᱟᱯᱚᱴᱤ ᱡᱤᱱᱤᱥ ᱜᱮ ᱱᱤᱛᱚᱜ ᱟᱵᱚ ᱜᱞᱳᱵᱟᱞ ᱣᱟᱨᱞᱰ ᱨᱮ ᱢᱤᱫᱴᱟᱝ ᱣᱟᱨᱞᱰ ᱣᱟᱨ ᱢᱤᱫᱴᱟᱝ ᱥᱤᱨᱡᱟᱹᱜ ᱠᱟᱱᱟ᱾ ᱱᱚᱜᱼᱚ ᱱᱚᱝᱠᱟᱱ ᱡᱤᱱᱤᱥ ᱠᱚᱜᱮ᱾ ᱟᱫᱚ ᱢᱚᱱᱳᱵᱷᱟᱵ ᱢᱤᱫᱴᱟᱝ ᱱᱚᱝᱠᱟ ᱦᱚᱲᱟᱜ ᱡᱩᱫᱤ ᱴᱷᱤᱠ ᱜᱮ ᱵᱟᱭ ᱛᱟᱦᱮᱱᱟ, ᱮᱱᱠᱷᱟᱱ ᱚᱸᱰᱮ ᱠᱷᱚᱱ ᱜᱮ ᱟᱹᱰᱤ ᱢᱟᱨᱟᱝ ᱚᱱᱟ ᱫᱚ ᱨᱩᱯᱟᱹᱭ ᱤᱫᱤᱭᱟ ᱚᱱᱟ ᱵᱟᱹᱲᱤᱡ ᱨᱮᱭᱟᱜ᱾ ᱟᱨ ᱱᱚᱝᱠᱟ ᱵᱟᱝ ᱥᱩᱞᱩᱠ ᱡᱤᱱᱤᱥ ᱫᱚ ᱢᱤᱫᱴᱟᱝ ᱢᱟᱹᱱᱢᱤ ᱡᱤᱵᱚᱱ ᱨᱮᱭᱟᱜ ᱢᱤᱫᱴᱟᱝ ᱟᱹᱰᱤ ᱢᱟᱨᱟᱝ ᱠᱷᱟᱨᱟᱯ ᱜᱩᱬ ᱠᱟᱱᱟ᱾ ᱚᱱᱟ ᱠᱷᱟᱨᱟᱯ ᱜᱩᱬ ᱠᱷᱚᱱ ᱪᱮᱫ ᱞᱮᱠᱟ ᱨᱮᱵᱚᱱ ᱥᱟᱦᱟᱜᱼᱟ, ᱟᱵᱚ ᱪᱮᱫ ᱞᱮᱠᱟᱨᱮ ᱱᱟᱭ ᱱᱟᱯᱟᱭ ᱛᱮᱵᱚᱱ ᱛᱟᱦᱮᱱᱟ, ᱚᱱᱟᱜᱮ ᱢᱟᱹᱱᱢᱤ ᱫᱚ ᱢᱟᱹᱱᱢᱤ ᱞᱮᱠᱟᱛᱮ ᱵᱟᱧᱪᱟᱣ ᱛᱟᱦᱮᱸ ᱫᱟᱲᱮᱭᱟᱜ ᱠᱷᱟᱱ ᱱᱟᱯᱟᱭᱟ᱾ ᱟᱨ ᱡᱩᱫᱤ ᱵᱟᱧᱪᱟᱣ ᱜᱮᱢ ᱛᱟᱦᱮᱱ ᱠᱟᱱᱟ, ᱟᱢ ᱵᱷᱤᱛᱨᱤ ᱨᱮ ᱠᱚᱯᱚᱴ ᱢᱚᱱᱮ ᱜᱮ ᱫᱤᱱ ᱜᱮ ᱛᱟᱦᱮᱱ ᱠᱟᱱᱟ, ᱦᱤᱸᱥᱟᱹ ᱥᱩᱭᱟᱹ ᱜᱮ, ᱮᱫᱽᱨᱮ ᱟᱹᱲᱤᱥ ᱜᱮ, ᱟᱨ ᱱᱚᱝᱠᱟᱱ ᱡᱤᱱᱤᱥ ᱠᱚ ᱡᱩᱫᱤ ᱛᱟᱦᱮᱱᱟ ᱟᱢᱟᱜ ᱞᱟᱹᱜᱤᱫ, ᱟᱨ ᱟᱢᱟᱜ ᱜᱷᱟᱨᱚᱸᱡᱽ ᱞᱟᱹᱜᱤᱫ, ᱥᱟᱶᱛᱟ ᱞᱟᱹᱜᱤᱫ ᱫᱚ ᱟᱢ ᱫᱚ ᱢᱤᱫᱴᱟᱝ ᱠᱷᱟᱨᱟᱯ ᱢᱟᱹᱱᱢᱤ ᱜᱮ ᱱᱟᱦᱟᱜ ᱮᱢ ᱛᱟᱦᱮᱸ ᱟᱠᱟᱱᱟ᱾ ᱢᱟᱹᱱᱢᱤ ᱡᱚᱱᱚᱢ ᱧᱟᱢ ᱠᱟᱛᱮ ᱟᱢ ᱫᱚ ᱢᱟᱹᱱᱢᱤ ᱨᱩᱯ ᱛᱮ ᱢᱮᱱᱟᱢᱟ, ᱠᱤᱱᱛᱩ ᱢᱟᱹᱱᱢᱤ ᱨᱮᱭᱟᱜ ᱜᱩᱬᱚ ᱟᱢ ᱴᱷᱮᱱ ᱡᱩᱫᱤ ᱵᱟᱭ ᱧᱮᱞᱚᱜᱼᱟ, ᱮᱱᱠᱷᱟᱱ ᱫᱚ ᱱᱟᱦᱟᱜ ᱟᱢ ᱫᱚ ᱢᱟᱹᱱᱢᱤ ᱯᱚᱫᱚᱵᱟᱪᱪᱚ ᱫᱚ ᱱᱟᱦᱟᱜ ᱚᱸᱰᱮ ᱫᱚ ᱵᱟᱢ ᱞᱮᱠᱷᱟᱜᱼᱟ᱾ ᱟᱨ ᱱᱚᱣᱟ ᱡᱤᱱᱤᱥ ᱠᱚ ᱴᱷᱤᱠ ᱵᱟᱲᱟᱭ ᱧᱟᱢ ᱟᱨ ᱟᱢᱟᱜ ᱟᱪᱟᱨ ᱵᱮᱵᱷᱟᱨ ᱠᱚ ᱵᱚᱫᱚᱞ ᱫᱚ ᱟᱢᱟᱜ ᱥᱤᱠᱷᱱᱟᱹᱛ ᱪᱮᱛᱟᱱ ᱨᱮᱜᱮ ᱱᱤᱨᱵᱷᱚᱨᱮᱜᱼᱟᱭ᱾ ᱟᱢ ᱡᱩᱫᱤ ᱴᱷᱤᱠ ᱥᱤᱠᱷᱱᱟᱹᱛ ᱵᱟᱢ ᱦᱟᱛᱟᱣ ᱠᱟᱜᱼᱟ ᱟᱨ ᱚᱱᱠᱟᱱ ᱱᱟᱯᱟᱭ ᱱᱟᱯᱟᱭ ᱦᱚᱲ ᱠᱚ ᱥᱟᱶ ᱵᱟᱢ ᱫᱩᱲᱩᱵ ᱛᱤᱸᱜᱩᱜᱼᱟ, ᱮᱱᱠᱷᱟᱱ ᱫᱚ ᱟᱢᱟᱜ ᱟᱹᱨᱤᱪᱟᱹᱞᱤ, ᱟᱢᱟᱜ ᱨᱚᱲ ᱞᱟᱸᱫᱟ ᱠᱟᱛᱷᱟ ᱠᱚ, ᱚᱱᱟ ᱠᱚ ᱵᱟᱭ ᱵᱚᱫᱚᱞᱚᱜᱼᱟ᱾ ᱟᱨ ᱚᱠᱚᱭ ᱦᱚᱲ ᱴᱷᱮᱱ ᱚᱠᱟ ᱞᱮᱠᱟᱱ ᱠᱟᱛᱷᱟᱧ ᱨᱚᱲᱟ ᱟᱨ ᱚᱠᱚᱭ ᱦᱚᱲ ᱥᱟᱶ ᱚᱠᱟ ᱞᱮᱠᱟᱧ ᱨᱚᱲ ᱞᱟᱸᱫᱟᱭᱟ, ᱚᱱᱮ ᱚᱱᱟ ᱡᱤᱱᱤᱥ ᱠᱚᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱦᱚᱲ ᱡᱟᱦᱟᱸ ᱛᱤᱥ ᱢᱤᱫ ᱦᱚᱲ ᱢᱤᱫ ᱫᱷᱟᱣ ᱜᱟᱱᱮ ᱨᱚᱲᱟ ᱟᱨ ᱡᱟᱦᱟᱱᱟᱜ ᱟᱪᱟᱨ ᱵᱮᱵᱷᱟᱨ ᱠᱚ ᱛᱟᱭ, ᱚᱸᱰᱮ ᱠᱷᱚᱱ ᱜᱮ ᱟᱡᱟᱜ ᱜᱩᱱ ᱪᱚᱨᱤᱛ ᱛᱟᱭ ᱴᱷᱤᱠᱟᱹ ᱧᱟᱢᱚᱜᱼᱟ, ᱱᱩᱭ ᱦᱚᱲ ᱫᱚ ᱚᱠᱟ ᱞᱮᱠᱟᱱᱟᱭ ᱢᱮᱱᱛᱮ᱾ ᱟᱫᱚ ᱱᱚᱣᱟ ᱡᱤᱱᱤᱥ ᱠᱚ ᱟᱹᱰᱤ ᱢᱟᱨᱟᱝ ᱡᱤᱱᱤᱥ ᱠᱟᱱᱟ᱾ ᱟᱫᱚ ᱱᱚᱝᱠᱟᱱᱟᱜ ᱡᱤᱱᱤᱥ ᱠᱚ ᱟᱛᱮ ᱜᱮ ᱱᱤᱛᱚᱜ ᱫᱚ ᱢᱟᱹᱱᱢᱤ ᱢᱤᱫᱴᱟᱝ ᱟᱡᱟᱜ ᱥᱚᱵᱷᱟᱵ ᱛᱟᱭ ᱪᱮᱫ ᱞᱮᱠᱟᱱᱟ ᱴᱷᱤᱠᱟᱹ ᱧᱟᱢᱚᱜᱼᱟ᱾ ᱟᱫᱚ ᱢᱟᱹᱱᱢᱤᱭᱟᱜ ᱥᱚᱵᱷᱟᱵ ᱡᱚᱠᱷᱚᱱ ᱠᱷᱟᱨᱟᱯ ᱤᱫᱤᱜᱼᱟ, ᱮᱱᱠᱷᱟᱱ ᱚᱸᱰᱮ ᱦᱚᱲ ᱟᱡ ᱠᱚ ᱟᱹᱲᱤᱥᱟᱭᱟ, ᱟᱡ ᱡᱟᱦᱟᱱᱟᱜ ᱜᱚᱲᱚ ᱨᱮ ᱵᱟᱠᱚ ᱮᱢᱟᱭᱟ᱾ ᱫᱩᱠ ᱦᱩᱭᱩᱜ, ᱵᱤᱯᱚᱫ ᱦᱩᱭᱩᱜ, ᱟᱵᱚ ᱫᱚ ᱢᱟᱹᱱᱢᱤ ᱫᱚ ᱢᱟᱹᱱᱢᱤ ᱞᱮᱠᱟ ᱛᱮᱜᱮ ᱜᱚᱲᱚ ᱜᱚᱯᱚᱲᱚ ᱛᱮᱵᱚᱱ ᱛᱟᱦᱮᱱᱟ᱾ ᱟᱨ ᱜᱚᱲᱚ ᱜᱚᱯᱚᱲᱚ ᱡᱟᱦᱟᱸ ᱛᱤᱱᱟᱹᱜ ᱵᱚᱱ ᱛᱟᱦᱮᱱᱟ, ᱢᱟᱹᱱᱢᱤᱭᱟᱜ ᱫᱚ ᱩᱱᱟᱹᱜ ᱜᱮ ᱵᱷᱟᱹᱞᱟᱹᱭᱚᱜᱼᱟ᱾ ᱟᱨ ᱦᱤᱸᱥᱟᱹ ᱥᱩᱭᱟᱹ, ᱵᱟᱹᱭᱨᱤ ᱵᱟᱹᱫᱤ, ᱱᱚᱣᱟ ᱡᱤᱱᱤᱥ ᱠᱚᱫᱚ ᱟᱹᱰᱤ ᱠᱷᱟᱨᱟᱯ ᱡᱤᱱᱤᱥ ᱠᱟᱱᱟ᱾ ᱟᱨ ᱩᱱᱠᱩ ᱦᱚᱲ ᱫᱚ ᱟᱠᱚ ᱡᱟᱦᱟᱸ ᱛᱤᱥ ᱢᱤᱫ ᱫᱤᱱ ᱵᱟᱝ ᱢᱤᱫ ᱫᱤᱱ ᱟᱡ ᱢᱟ ᱡᱟᱦᱟᱱᱟᱜ ᱚᱥᱩᱵᱤᱫᱷᱟ ᱨᱮ ᱧᱩᱨᱩᱜ ᱜᱮᱭᱟᱭ ᱪᱮ, ᱮᱱᱠᱷᱟᱱ ᱚᱱᱟ ᱚᱥᱩᱵᱤᱫᱷᱟ ᱠᱷᱚᱱ ᱩᱱᱤ ᱚᱣᱟᱨ ᱞᱟᱹᱜᱤᱫ ᱦᱚᱲ ᱫᱚ ᱵᱟᱠᱚ ᱛᱤᱸᱜᱩᱱᱟ᱾ ᱟᱨ ᱵᱮᱥ ᱦᱚᱲ ᱞᱟᱹᱜᱤᱫ ᱛᱮᱫᱚ ᱡᱟᱦᱟᱸ ᱨᱮᱜᱮ ᱧᱮᱞ ᱧᱟᱢ ᱠᱮᱫᱮᱭᱟᱭ, ᱡᱟᱦᱟᱱᱟᱜ ᱫᱩᱠ ᱵᱤᱯᱚᱫ ᱨᱮ ᱯᱟᱲᱟᱣ ᱟᱠᱟᱱᱟ, ᱩᱱᱤ ᱴᱷᱮᱱ ᱫᱚ ᱥᱩᱨᱩᱜ ᱜᱮᱭᱟ᱾ ᱟᱨ ᱱᱚᱝᱠᱟᱱ ᱠᱷᱟᱨᱟᱯ ᱦᱚᱲ ᱴᱷᱮᱱ ᱫᱚ ᱵᱟᱠᱚ ᱥᱩᱨᱩᱜᱼᱟ᱾ ᱟᱫᱚ ᱚᱱᱟ ᱠᱚ ᱡᱤᱱᱤᱥ ᱜᱮ ᱟᱹᱰᱤ ᱛᱮᱦᱮᱧ ᱢᱤᱫᱴᱟᱝ ᱥᱳᱥᱟᱞ ᱢᱤᱰᱤᱭᱟ ᱢᱟᱫᱽᱫᱷᱚᱢ ᱛᱤᱧ ᱞᱟᱹᱭ ᱟᱵᱚᱱ ᱠᱟᱱᱟ᱾ ᱟᱨ ᱵᱟᱲᱟᱭ ᱜᱮ ᱨᱮᱦᱚᱸ ᱵᱚᱱ, ᱟᱨ ᱵᱟᱰᱟᱭ ᱠᱟᱛᱮ ᱦᱚᱸ ᱟᱨᱦᱚᱸ ᱠᱟᱹᱡ ᱩᱭᱦᱟᱹᱨᱤᱧ ᱟᱹᱜᱩ ᱧᱚᱜ ᱟᱵᱚᱱ ᱠᱟᱱᱟ᱾ ᱱᱚᱣᱟ ᱡᱤᱱᱤᱥ ᱠᱚᱫᱚ, ᱵᱟᱹᱲᱤᱡ ᱡᱤᱱᱤᱥ ᱠᱚᱫᱚ ᱥᱟᱦᱟ ᱠᱟᱛᱮ ᱵᱩᱜᱤ ᱡᱤᱱᱤᱥ ᱠᱚᱜᱮ, ᱟᱵᱚᱣᱟᱜ ᱢᱟᱹᱱᱢᱤ ᱞᱮᱠᱟᱛᱮ ᱡᱟᱦᱟᱸ ᱡᱤᱱᱤᱥ ᱠᱚ ᱟᱵᱚ ᱴᱷᱮᱱ ᱛᱟᱦᱮᱱ ᱫᱚᱨᱠᱟᱨ ᱠᱟᱱᱟ, ᱚᱱᱟ ᱠᱚᱜᱮ ᱵᱚᱱ ᱪᱮᱫᱚᱜ ᱢᱟ᱾ ᱟᱨ ᱡᱟᱦᱟᱱᱟᱜ ᱡᱤᱱᱤᱥ ᱱᱚᱝᱠᱟ ᱫᱚᱦᱲᱟ ᱛᱤᱧ ᱞᱟᱹᱭᱮᱜᱼᱟ, ᱠᱷᱟᱨᱟᱯ ᱡᱤᱱᱤᱥ, ᱠᱷᱟᱨᱟᱯ ᱡᱤᱱᱤᱥ ᱫᱚ ᱟᱹᱰᱤ ᱟᱞᱜᱟ ᱛᱮᱜᱮ ᱱᱤᱡᱚᱨ ᱴᱷᱮᱱ ᱦᱮᱡ ᱫᱟᱲᱮᱭᱟᱜᱼᱟ᱾ ᱡᱟᱦᱟᱸ ᱡᱮᱢᱚᱱ ᱦᱤᱸᱥᱟᱹ ᱥᱩᱭᱟᱹ, ᱱᱚᱣᱟ ᱡᱤᱱᱤᱥ ᱠᱚ ᱟᱹᱰᱤ ᱟᱞᱜᱟ ᱛᱮᱜᱮ ᱟᱵᱚ ᱴᱷᱮᱱ ᱦᱤᱡᱩᱜᱼᱟ᱾ ᱠᱩᱢᱵᱽᱲᱩ ᱵᱩᱠᱲᱩ, ᱛᱟᱯᱚᱨᱮ ᱮᱫᱽᱨᱮ, ᱟᱹᱲᱤᱥ, ᱨᱟᱹᱜᱤ, ᱱᱚᱣᱟ ᱡᱤᱱᱤᱥ ᱠᱚᱫᱚ ᱟᱵᱚ ᱦᱚᱲᱢᱚ ᱞᱟᱹᱜᱤᱫ ᱦᱚᱸ ᱠᱷᱟᱨᱟᱯ, ᱟᱨ ᱱᱤᱡᱚᱨ ᱜᱷᱟᱨᱚᱸᱡᱽ ᱞᱟᱹᱜᱤᱫ ᱦᱚᱸ ᱠᱷᱟᱨᱟᱯ, ᱥᱟᱶᱛᱟ ᱞᱟᱹᱜᱤᱫ ᱦᱚᱸ ᱠᱷᱟᱨᱟᱯ ᱜᱮᱭᱟ᱾ ᱱᱚᱣᱟ ᱡᱤᱱᱤᱥ ᱠᱚ ᱠᱷᱚᱱ ᱪᱮᱫ ᱞᱮᱠᱟᱨᱮ ᱟᱵᱚ ᱥᱟᱦᱟ ᱵᱚᱱ ᱛᱟᱦᱮᱱᱟ, ᱚᱱᱟ ᱫᱚ ᱟᱹᱰᱤ ᱟᱞᱜᱟ ᱛᱮ ᱟᱵᱚ ᱴᱷᱮᱱ ᱦᱤᱡᱩᱜᱼᱟ, ᱠᱤᱱᱛᱩ ᱚᱱᱟ ᱡᱤᱱᱤᱥ ᱠᱚ ᱠᱷᱚᱱ ᱥᱟᱦᱟ ᱫᱚᱨᱠᱟᱨ ᱠᱟᱱᱟ᱾ ᱟᱨ ᱵᱩᱜᱤ ᱡᱤᱱᱤᱥ, ᱱᱚᱣᱟ ᱠᱚ ᱥᱟᱦᱟ ᱠᱟᱛᱮ ᱵᱩᱜᱤ ᱡᱤᱱᱤᱥ ᱫᱚ ᱱᱟᱜ ᱟᱵᱚ ᱴᱷᱮᱱ ᱦᱤᱡᱩᱜ ᱠᱚᱥᱴᱚ ᱜᱮ ᱨᱮᱦᱚᱸ, ᱚᱱᱟ ᱫᱚ ᱟᱹᱰᱤ ᱱᱟᱯᱟᱭ ᱡᱤᱱᱤᱥ ᱠᱟᱱ ᱜᱮᱭᱟ᱾ ᱡᱟᱦᱟᱸᱭ ᱡᱮ ᱦᱚᱲ ᱟᱞᱚᱢ ᱟᱹᱲᱤᱥᱟᱭᱟ, ᱟᱞᱚᱢ ᱨᱟᱹᱜᱤ ᱜᱚᱫᱚᱜᱼᱟ ᱩᱱᱟᱹᱜ ᱞᱚᱜᱚᱱ ᱛᱮ, ᱟᱨ ᱡᱟᱦᱟᱱᱟᱜ ᱵᱤᱪᱟᱹᱨ ᱵᱟᱲᱟ ᱠᱟᱛᱮ ᱟᱢ ᱚᱠᱟ ᱫᱚ ᱴᱷᱤᱠᱟ, ᱚᱠᱟ ᱫᱚ ᱵᱟᱹᱲᱤᱡᱼᱟ, ᱚᱱᱟ ᱥᱟᱞᱟ ᱜᱚᱴᱟ ᱠᱟᱛᱮ ᱟᱢ ᱠᱟᱹᱢᱤ ᱢᱮ, ᱠᱟᱛᱷᱟᱭ ᱢᱮ ᱟᱨ ᱨᱚᱲ ᱞᱟᱸᱫᱟᱭ ᱢᱮ᱾ ᱚᱠᱚᱭ ᱦᱚᱲ ᱴᱷᱮᱱ ᱚᱠᱟ ᱞᱮᱠᱟᱢ ᱨᱚᱲ ᱞᱟᱸᱫᱟᱭᱟ ᱟᱨ ᱛᱤᱱ ᱚᱠᱛᱚ ᱨᱮ, ᱚᱠᱟ ᱥᱚᱢᱚᱭ ᱨᱮ, ᱚᱠᱟ ᱴᱷᱟᱶ ᱨᱮ ᱪᱮᱫ ᱞᱮᱠᱟᱢ ᱜᱟᱯᱟᱞᱢᱟᱨᱟᱣᱟ, ᱚᱱᱟ ᱫᱚ ᱠᱚ ᱢᱮᱱ ᱟᱠᱟᱫᱼᱟ ᱥᱛᱷᱟᱱᱚ ᱠᱟᱲᱚ ᱯᱟᱛᱨᱚ ᱤᱫᱤ ᱠᱟᱛᱮ, ᱚᱱᱟ ᱫᱚ ᱱᱟᱦᱟᱜ ᱚᱱᱠᱟ ᱠᱟᱹᱢᱤ ᱢᱮ᱾ ᱡᱟᱭᱜᱟ ᱡᱟᱹᱱᱤ, ᱦᱚᱲ ᱡᱟᱹᱱᱤ ᱟᱨ ᱚᱠᱛᱚ ᱡᱟᱹᱱᱤ, ᱚᱱᱟ ᱠᱚ ᱟᱢ ᱵᱟᱲᱟᱭ ᱢᱮ ᱟᱨ ᱚᱱᱠᱟ ᱞᱮᱠᱟᱛᱮ ᱨᱚᱲ ᱞᱟᱸᱫᱟᱭ ᱢᱮ, ᱠᱟᱹᱢᱤ ᱢᱮ, ᱟᱪᱟᱨ ᱵᱮᱵᱷᱟᱨ ᱢᱮ᱾ ᱟᱫᱚ ᱚᱱᱮ ᱚᱱᱟ ᱡᱤᱱᱤᱥ ᱠᱚᱜᱮ ᱢᱟᱨᱟᱝ ᱠᱟᱛᱷᱟ ᱫᱚ᱾ ᱟᱫᱚ ᱚᱞ ᱮᱱᱟᱢ, ᱯᱟᱲᱦᱟᱣ ᱮᱱᱟᱢ, ᱥᱤᱠᱠᱷᱤᱛ ᱮᱱ ᱜᱮᱭᱟᱢ, ᱚᱞ ᱦᱚᱸᱢ ᱵᱟᱲᱟᱭ ᱜᱮᱭᱟ, ᱨᱚᱲ ᱦᱚᱸᱢ ᱵᱟᱲᱟᱭ ᱜᱮᱭᱟ, ᱵᱟᱠᱷᱟᱱ ᱯᱟᱲᱦᱟᱣ ᱦᱚᱸᱢ ᱵᱟᱲᱟᱭ ᱜᱮᱭᱟ᱾ ᱟᱫᱚ ᱱᱚᱣᱟ ᱡᱤᱱᱤᱥ ᱫᱚ ᱩᱱᱟᱹᱜ ᱫᱚ ᱱᱟᱦᱟᱜ ᱡᱚᱨᱩᱨᱤ ᱠᱟᱱ ᱜᱮᱭᱟ᱾ ᱛᱚ ᱡᱚᱛᱚ ᱠᱷᱚᱱ ᱢᱟᱨᱟᱝ ᱫᱚ ᱱᱟᱦᱟᱜ ᱟᱪᱟᱨ ᱵᱮᱵᱷᱟᱨ, ᱟᱢᱟᱜ ᱪᱚᱨᱤᱛᱨᱚ, ᱢᱟᱱᱮ ᱪᱩᱨᱤᱛ ᱜᱮᱛᱟᱢ ᱢᱟᱨᱟᱝ ᱫᱷᱚᱱ ᱫᱚ᱾ ᱟᱫᱚ ᱚᱱᱟᱛᱮ ᱟᱨᱦᱚᱸ ᱩᱱᱤ ᱥᱮᱬᱟ ᱥᱮᱬᱟ ᱦᱚᱲ ᱠᱚᱠᱚ ᱢᱮᱱᱟ, "ଥିଲେ ଥାଉ ପଛେ ଗୁଣ ହଜାର, ଚରିତ୍ର ବିହୁନେ ସବୁ ଅସାର।" ᱟᱫᱚ ᱚᱱᱮ ᱚᱱᱠᱟ ᱠᱟᱛᱷᱟ, ᱚᱞ ᱵᱟᱰᱟᱭ, ᱨᱚᱲ ᱵᱟᱰᱟᱭ ᱟᱨ ᱚᱞ ᱯᱟᱲᱦᱟᱣ ᱮᱢ ᱵᱟᱰᱟᱭ ᱨᱮᱦᱚᱸ, ᱥᱤᱠᱠᱷᱤᱛ ᱦᱚᱲ ᱠᱟᱱ ᱨᱮᱦᱚᱸᱢ, ᱟᱢᱟᱜ ᱟᱪᱟᱨ ᱵᱮᱵᱷᱟᱨ ᱛᱟᱢ ᱴᱷᱤᱠ ᱵᱟᱝᱟ, ᱟᱢᱟᱜ ᱪᱚᱨᱤᱛ ᱛᱟᱢ ᱴᱷᱤᱠ ᱵᱟᱝ ᱠᱷᱟᱱ ᱫᱚ ᱟᱢ ᱫᱚ ᱚᱱᱟ ᱚᱞ ᱯᱟᱲᱦᱟᱣ ᱨᱮᱭᱟᱜ ᱵᱷᱮᱞᱩ ᱜᱮ ᱛᱟᱢ ᱵᱟᱭ ᱛᱟᱦᱮᱱ ᱠᱟᱱᱟ᱾ ᱚᱱᱮ ᱚᱱᱠᱟ ᱠᱟᱛᱷᱟ᱾ ᱟᱫᱚ ᱛᱮᱦᱮᱧᱟᱜ ᱚᱱᱟ ᱡᱟᱦᱟᱱᱟᱜ ᱢᱤᱫᱴᱟᱝ ᱵᱮᱠᱛᱤᱛᱛᱚ ᱵᱤᱠᱟᱥ ᱞᱟᱹᱜᱤᱫ, ᱵᱟᱠᱷᱟᱱ ᱱᱚᱣᱟ ᱱᱤᱡᱮᱨᱟᱜ ᱟᱯᱱᱟᱨᱟᱜ ᱩᱛᱱᱟᱹᱣ ᱞᱟᱹᱜᱤᱫ, ᱟᱯᱱᱟᱨᱟᱜ ᱵᱮᱥ ᱜᱩᱱ ᱛᱟᱦᱮᱱ ᱞᱟᱹᱜᱤᱫ ᱱᱚᱣᱟ ᱠᱚ ᱠᱤᱪᱷᱤ ᱥᱚᱨᱴ ᱤᱱᱯᱷᱚᱨᱢᱮᱥᱚᱱ ᱤᱧ ᱮᱢ ᱠᱮᱜᱼᱟ᱾ ᱟᱫᱚ ᱱᱚᱣᱟ ᱠᱚ ᱵᱷᱤᱛᱨᱤ ᱨᱮ ᱡᱟᱦᱟᱸᱭ ᱠᱚ ᱱᱟᱦᱟᱜ ᱵᱚᱱ ᱠᱩᱥᱤ ᱧᱚᱜᱟᱜ ᱠᱟᱱᱟ, ᱞᱟᱭᱤᱠ ᱢᱟ, ᱟᱨ ᱵᱟᱝ ᱠᱩᱥᱤᱭᱟᱜ ᱠᱷᱟᱱ ᱢᱟᱯᱮ ᱰᱤᱥᱞᱟᱭᱤᱠ ᱜᱮᱭᱟ ᱱᱟᱦᱟᱜ, ᱵᱟᱠᱷᱟᱱ ᱟᱨ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱱᱤᱦᱟᱹᱛᱤ ᱥᱮᱭᱟᱨ ᱧᱚᱜ ᱯᱮ ᱛᱟᱵᱚᱱ, ᱟᱨ ᱞᱟᱭᱤᱠ ᱧᱚᱜᱟᱜ ᱯᱮ ᱱᱟᱦᱟᱜ, ᱟᱨ ᱵᱮᱞ ᱟᱭᱠᱚᱱ ᱫᱚ ᱱᱟᱦᱟᱜ ᱫᱟᱵᱟᱣ ᱛᱚᱨᱟ ᱧᱚᱜ ᱯᱮ᱾ ᱟᱨ ᱱᱚᱜᱼᱚ ᱱᱚᱝᱠᱟ ᱦᱩᱰᱤᱧ ᱫᱷᱟᱨᱟ ᱤᱱᱯᱷᱚᱨᱢᱮᱥᱚᱱ ᱮᱢ ᱞᱟᱹᱜᱤᱫ ᱛᱮ ᱟᱯᱮ ᱴᱷᱮᱱ ᱟᱹᱰᱤᱜᱟᱱ ᱤᱠᱟᱹᱧ ᱠᱚᱭᱚᱜᱼᱟ, ᱡᱟᱦᱟᱸ ᱠᱚᱨᱮ ᱱᱚᱝᱠᱟᱱᱟᱜ ᱤᱱᱯᱷᱚᱨᱢᱮᱥᱚᱱ ᱮᱢ ᱨᱮ ᱡᱟᱦᱟᱸ ᱛᱤᱱᱟᱹᱜ ᱜᱟᱞᱚᱛ ᱦᱩᱭ ᱟᱠᱟᱱᱟ, ᱵᱟᱠᱷᱟᱱ ᱢᱤᱥᱴᱮᱠ ᱦᱩᱭ ᱵᱟᱲᱟ ᱜᱚᱫ ᱟᱠᱟᱱᱟ, ᱚᱱᱟ ᱠᱚ ᱞᱟᱹᱜᱤᱫ ᱫᱚᱯᱮ ᱤᱠᱟᱹᱧᱟ᱾ ᱟᱨ ᱛᱮᱦᱮᱧ ᱫᱚ ᱱᱤᱱᱟᱹᱜ ᱠᱚ ᱢᱮᱱ ᱠᱟᱛᱮ ᱜᱮ ᱠᱟᱛᱷᱟᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾